2011 ᱥᱟᱞ ᱨᱮᱱᱟᱜ ᱥᱮᱱᱥᱟᱥ ᱟᱫᱷᱟᱨ ᱛᱮ ᱥᱟᱨᱱᱟ ᱫᱷᱚᱨᱚᱢ ᱠᱚ ᱚᱞ ᱦᱚᱪᱚ ᱞᱮᱫᱟ 50 ᱞᱟᱠᱷ ᱪᱮᱛᱟᱱ᱾ ᱛᱚ ᱚᱱᱟ ᱞᱮᱠᱟᱛᱮ ᱥᱟᱯᱳᱨᱴ ᱡᱟᱹᱨᱩᱲ ᱠᱟᱱᱟ ᱡᱟᱦᱟᱸᱴᱟᱜ ᱜᱮ ᱢᱤᱫᱴᱮᱡ᱾ 140 ᱠᱳᱴᱤ ᱢᱟᱹᱱᱢᱤ ᱨᱮ ᱵᱟᱹᱲᱛᱤ ᱠᱟᱭᱛᱮ ᱦᱤᱱᱫᱩ ᱫᱷᱚᱨᱚᱢ ᱠᱚ ᱚᱞᱟ᱾ ᱛᱟᱦᱞᱮ ᱟᱵᱚ ᱠᱤ ᱦᱤᱱᱫᱩ ᱫᱷᱚᱨᱚᱢ ᱜᱮ ᱥᱟᱯᱳᱨᱴ ᱫᱚᱨᱠᱟᱨ ᱠᱟᱱ ᱛᱟᱵᱚᱱᱟ? ᱦᱤᱱᱫᱩ ᱨᱮᱵᱚᱱ ᱢᱮᱥᱟᱜᱼᱟ ᱠᱤ? ᱵᱟᱝ᱾ ᱱᱚᱰᱮ ᱡᱩᱠᱛᱤ ᱫᱚ ᱠᱟᱱᱟ ᱟᱵᱚᱣᱟᱜ ᱟᱨᱮ ᱥᱟᱨᱱᱟ ᱫᱷᱚᱨᱚᱢ ᱥᱮᱞᱮᱫ ᱞᱮᱱ ᱜᱮᱥᱮ, ᱯᱚᱨᱮ ᱱᱤᱡᱮ ᱟᱯᱚᱥ ᱨᱮ ᱵᱤᱪᱟᱹᱨ ᱟᱪᱟᱨ ᱠᱟᱛᱮ ᱧᱩᱛᱩᱢ ᱡᱩᱫᱤ ᱵᱟᱝ ᱠᱩᱥᱤ ᱠᱟᱱ ᱠᱷᱟᱡ ᱵᱚᱱ ᱵᱚᱫᱚᱞ ᱫᱟᱲᱮᱭᱟᱜᱼᱟ᱾ ᱱᱩᱭ ᱢᱳᱦᱚᱱ ᱵᱟᱵᱩᱣᱟᱜ ᱚᱠᱟ ᱞᱮᱠᱟ ᱡᱩᱠᱛᱤ, ᱟᱫᱚ ᱵᱩᱡᱷᱟᱹᱣ ᱯᱮ᱾ ᱡᱚᱠᱷᱚᱱ ᱢᱤᱫᱴᱟᱝ ᱠᱳᱰ ᱮᱢ ᱦᱟᱛᱟᱣᱟ ᱥᱮ, ᱚᱱᱟ ᱫᱚ ᱧᱩᱛᱩᱢ ᱧᱩᱢ ᱛᱮᱜᱮ ᱠᱳᱰ ᱮᱢ ᱦᱟᱛᱟᱣ ᱮᱫᱟ, ᱚᱱᱟ ᱫᱚ ᱯᱚᱨᱮᱛᱮ ᱵᱟᱭ ᱵᱚᱫᱚᱞ ᱜᱟᱱᱚᱜᱼᱟ᱾ ᱚᱱᱟ ᱫᱚ ᱚᱠᱟ ᱞᱮᱠᱟᱛᱮᱢ ᱵᱚᱫᱚᱞᱟ? ᱛᱟᱦᱞᱮ ᱱᱤᱛᱚᱜ ᱦᱤᱱᱫᱩ ᱡᱟᱦᱟᱸ ᱦᱮᱱᱟᱜᱼᱟ, ᱛᱟᱦᱞᱮ ᱦᱤᱱᱫᱩ ᱵᱚᱱ ᱵᱚᱫᱚᱞᱟ, ᱵᱚᱫᱚᱞ ᱛᱮ ᱟᱵᱚ ᱦᱤᱱᱫᱩ ᱫᱷᱚᱨᱚᱢ ᱨᱮ ᱚᱱᱟ ᱵᱚᱫᱚᱞ ᱠᱟᱛᱮ ᱥᱟᱨᱱᱟ ᱫᱷᱚᱨᱚᱢ ᱚᱞ ᱯᱮ᱾ ᱱᱚᱣᱟ ᱦᱩᱭᱩᱜᱼᱟ? ᱱᱚᱣᱟ ᱡᱩᱠᱛᱤ ᱠᱟᱱᱟ? ᱱᱚᱣᱟ ᱞᱚᱡᱤᱠ ᱠᱟᱱᱟ? ᱠᱟᱹᱴᱤᱡ ᱩᱭᱦᱟᱹᱨ ᱪᱤᱱᱛᱟᱹ ᱵᱷᱟᱵᱽᱱᱟ ᱠᱟᱛᱮ ᱨᱚᱲ ᱛᱟᱵᱚᱱ ᱯᱮ, ᱟᱨ ᱠᱟᱹᱴᱤᱡ ᱪᱚᱨᱪᱟᱭ ᱛᱟᱵᱚᱱ ᱯᱮ, ᱟᱨ ᱠᱟᱹᱴᱤᱡ ᱵᱟᱰᱟᱭ ᱛᱟᱵᱚᱱ ᱯᱮ᱾ ᱟᱨ ᱵᱟᱠᱷᱟᱱ ᱱᱚᱝᱠᱟᱱ ᱟᱹᱛᱷᱟᱹᱲᱤ ᱱᱚᱜᱼᱚᱭ ᱜᱟᱸᱡᱟᱠᱷᱚᱨᱤ ᱜᱚᱞᱯᱷᱚ ᱫᱚ ᱟᱞᱚᱯᱮ ᱞᱟᱹᱭ ᱛᱟᱵᱚᱱᱟ ᱛᱮᱦᱮᱧ ᱟᱵᱚ ᱴᱷᱮᱱ ᱫᱚ, ᱢᱟᱱᱮ ᱥᱟᱱᱛᱟᱲ ᱦᱚᱲ ᱴᱷᱮᱱ ᱫᱚ᱾ ᱱᱩᱱ ᱢᱟᱨᱟᱝ ᱡᱟᱹᱛᱤ, ᱱᱩᱱᱟᱹᱜ ᱠᱤᱪᱷᱩ ᱦᱮᱱᱟᱜ ᱛᱟᱠᱚᱣᱟ ᱱᱩᱠᱩ ᱡᱟᱹᱛᱤᱭᱟᱜ, ᱠᱚᱢᱯᱞᱤᱴ ᱡᱟᱹᱛᱤ ᱠᱟᱱᱟ ᱵᱚᱱ᱾ ᱠᱤᱪᱷᱩ ᱜᱩᱞᱟᱹ ᱦᱚᱲ ᱠᱷᱟᱹᱛᱤᱨ ᱟᱵᱚᱨᱮᱱ ᱦᱚᱲ ᱠᱚᱯᱮ ᱢᱟᱱᱮ ᱮᱴᱟᱜ ᱰᱟᱦᱟᱨ ᱥᱮᱫ ᱯᱮ ᱢᱚᱦᱰᱟ ᱟᱠᱟᱫ ᱠᱚᱣᱟ᱾ ᱛᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱᱟᱛᱷ ᱦᱟᱸᱥᱫᱟ᱾ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱦᱩᱰᱤᱧ ᱥᱟᱺᱦᱤᱡ ᱢᱤᱫ ᱥᱟᱛᱟᱢ ᱟᱛᱮᱫ ᱦᱮᱡ ᱥᱮᱴᱮᱨ ᱦᱩᱭᱱᱟ ᱟᱵᱚ ᱠᱚ ᱛᱟᱞᱟᱨᱮ᱾ ᱛᱮᱦᱮᱧᱟᱜ ᱡᱟᱦᱟᱸ ᱥᱟᱛᱟᱢ ᱠᱟᱱᱟ, ᱱᱚᱣᱟ ᱫᱚ ᱠᱤᱪᱷᱩ ᱦᱚᱲ ᱡᱟᱦᱟᱸ ᱞᱮᱠᱟ ᱵᱷᱩᱞ ᱛᱚᱛᱛᱷᱚ ᱠᱚ ᱮᱢ ᱮᱫᱟ ᱟᱵᱚ ᱛᱟᱞᱟᱨᱮ, ᱟᱨ ᱡᱟᱦᱟᱸ ᱞᱮᱠᱟ ᱩᱞᱴᱟᱹ ᱯᱟᱞᱴᱟ ᱵᱟᱝ ᱵᱟᱰᱟᱭ ᱠᱟᱛᱮ ᱠᱚ ᱵᱚᱠᱟᱜ ᱠᱟᱱᱟ, ᱩᱱᱠᱩ ᱤᱫᱤ ᱠᱟᱛᱮ ᱵᱚᱱ ᱜᱟᱞᱢᱟᱨᱟᱣᱟ᱾ ᱛᱮᱦᱮᱧᱟᱜ ᱡᱟᱦᱟᱸ ᱥᱟᱛᱟᱢ ᱨᱮ ᱢᱮᱱᱟᱜ ᱟᱠᱟᱫᱮᱭᱟ, ᱡᱟᱦᱟᱸᱭ ᱫᱚ ᱥᱮᱸᱜᱮᱞ ᱚᱵᱷᱤᱡᱟᱱ ᱨᱤᱱᱤᱡ ᱡᱟᱦᱟᱸᱭ ᱢᱳᱦᱚᱱ ᱦᱟᱸᱥᱫᱟ ᱠᱚ ᱢᱮᱛᱟᱭ ᱠᱟᱱᱟ᱾ ᱟᱫᱚ ᱱᱩᱭ ᱢᱳᱦᱚᱱ ᱦᱟᱸᱥᱫᱟ ᱤᱫᱤ ᱠᱟᱛᱮ ᱜᱮ ᱟᱵᱚ ᱵᱚᱱ ᱜᱟᱞᱢᱟᱨᱟᱜᱼᱟ ᱱᱟᱦᱟᱜ᱾ ᱱᱩᱭ ᱢᱳᱦᱚᱱ ᱦᱟᱸᱥᱫᱟ ᱡᱟᱦᱟᱸ ᱞᱮᱠᱟ ᱵᱷᱩᱞ ᱵᱷᱟᱞᱮ ᱵᱚᱠᱟᱣ ᱠᱟᱱᱟ, ᱥᱮ ᱵᱷᱩᱞ ᱛᱚᱛᱛᱷᱚ ᱮᱢ ᱠᱟᱛᱮ ᱛᱮᱦᱮᱧ ᱟᱵᱚᱨᱮᱱ ᱦᱚᱲ ᱠᱚ, ᱟᱵᱚᱨᱮᱱ ᱥᱟᱱᱛᱟᱲ ᱦᱚᱲ ᱠᱚ ᱡᱟᱦᱟᱸ ᱞᱮᱠᱟ ᱠᱚᱱᱯᱷᱤᱭᱩᱡᱽ ᱮᱫ ᱠᱚᱣᱟᱭ, ᱵᱷᱩᱞ ᱤᱱᱯᱷᱚᱨᱢᱮᱥᱚᱱ ᱮᱢᱟ ᱠᱚ ᱠᱟᱱᱟ, ᱵᱟᱹᱲᱤᱡ ᱵᱟᱨᱛᱟ ᱮᱢᱟ ᱠᱚ ᱠᱟᱱᱟ, ᱚᱱᱟ ᱤᱫᱤ ᱠᱟᱛᱮ ᱜᱮᱵᱚᱱ ᱜᱟᱞᱢᱟᱨᱟᱣᱟ ᱱᱟᱦᱟᱜ᱾ ᱢᱟ ᱮᱱᱠᱷᱟᱱ ᱥᱟᱱᱟᱢ ᱠᱚᱜᱮ ᱱᱚᱣᱟ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨ ᱱᱩᱭ ᱢᱳᱦᱚᱱ ᱦᱟᱸᱥᱫᱟ ᱪᱮᱫ ᱮ ᱞᱟᱹᱞᱟᱹᱭ ᱠᱟᱱᱟ, ᱚᱱᱟ ᱜᱮ ᱯᱳᱭᱞᱳ ᱵᱚᱱ ᱟᱸᱡᱚᱢ ᱞᱮᱜᱮ᱾ ᱢᱤᱫᱴᱮᱡ ᱵᱟᱝᱞᱟ ᱨᱮᱱ ᱢᱤᱫᱴᱮᱡ ᱠᱚᱵᱤ ᱛᱟᱦᱮᱸ ᱠᱟᱱᱟ, ᱢᱚᱦᱟᱠᱚᱵᱤ ᱠᱟᱞᱤᱫᱟᱥ ᱠᱚ ᱢᱮᱛᱟᱭ ᱠᱟᱱ ᱛᱟᱦᱮᱱᱟ᱾ ᱚᱱᱠᱟᱱᱤᱡ ᱢᱤᱫᱴᱮᱡ ᱠᱚᱵᱤ ᱠᱚ ᱢᱮᱛᱟᱭ ᱠᱟᱱᱟ, ᱠᱩᱢᱵᱽᱲᱩ ᱠᱚᱵᱤ ᱠᱚ ᱢᱮᱛᱟᱭ ᱠᱟᱱ ᱛᱟᱦᱮᱱᱟ᱾ ᱛᱚ ᱚᱱᱠᱟ ᱠᱟ ᱵᱟᱰᱟᱭ ᱠᱟᱜ ᱛᱟᱵᱚᱱ ᱯᱮ, ᱱᱩᱭ ᱥᱩᱵᱳᱫᱷ ᱦᱟᱸᱥᱫᱟ ᱮᱠ ᱱᱟᱢᱵᱟᱨ ᱪᱚᱨᱯᱚᱴ ᱟᱨ ᱠᱩᱢᱵᱽᱲᱩ ᱠᱟᱱᱟᱭ᱾ ᱟᱵᱚ ᱵᱚᱱ ᱵᱟᱰᱟᱭ ᱜᱮᱭᱟ ᱡᱮ ᱰᱚᱠᱴᱚᱨ ᱥᱩᱵᱳᱫᱷ ᱦᱟᱸᱥᱫᱟ, ᱡᱟᱦᱟᱸᱭ ᱫᱚ ᱥᱟᱹᱨᱤ ᱫᱷᱚᱨᱚᱢᱮ ᱯᱨᱚᱪᱟᱨᱮᱫ ᱛᱟᱵᱚᱱᱟ, ᱥᱟᱹᱨᱤ ᱫᱷᱚᱨᱚᱢ ᱞᱟᱹᱲᱦᱟᱹᱭ ᱨᱮ ᱢᱮᱱᱟᱜ ᱟᱠᱟᱫᱮᱭᱟ, ᱥᱩᱵᱳᱫᱷ ᱦᱟᱸᱥᱫᱟ ᱫᱚ ᱠᱩᱢᱵᱽᱲᱩ ᱠᱟᱱᱟᱭ ᱢᱮᱱᱛᱮ ᱢᱳᱦᱚᱱ ᱦᱟᱸᱥᱫᱟ ᱱᱩᱭᱮ ᱞᱟᱹᱭ ᱠᱮᱫᱟ᱾ ᱡᱮ ᱛᱮᱦᱮᱧ ᱡᱟᱦᱟᱸ ᱞᱮᱠᱟ ᱱᱩᱠᱩ ᱠᱚ ᱨᱚᱲ ᱠᱟᱱᱟ ᱡᱮ ᱡᱟᱦᱟᱸᱭ ᱜᱮ ᱥᱟᱹᱨᱤ ᱫᱷᱚᱨᱚᱢ ᱠᱚ ᱞᱟᱹᱞᱟᱹᱭ ᱠᱟᱱᱟ, ᱥᱟᱹᱨᱤ ᱫᱷᱚᱨᱚᱢ ᱠᱚ ᱯᱨᱚᱪᱟᱨ ᱮᱫᱟ, ᱩᱱᱠᱩ ᱪᱮᱛᱟᱱ ᱨᱮ ᱵᱮᱠᱛᱤᱜᱚᱛᱚ ᱡᱟᱦᱟᱸ ᱞᱮᱠᱟ ᱟᱠᱨᱳᱥ ᱪᱟᱞᱟᱜ ᱠᱟᱱᱟ, ᱵᱮᱠᱛᱤᱜᱚᱛᱚ ᱡᱟᱦᱟᱸ ᱞᱮᱠᱟ ᱨᱚᱲ ᱪᱟᱞᱟᱜ ᱠᱟᱱᱟ, ᱱᱚᱣᱟ ᱫᱚ ᱡᱩᱠᱛᱤ ᱥᱚᱝᱜᱚᱛᱚ ᱵᱟᱝ ᱠᱟᱱᱟ᱾ ᱟᱫᱚ ᱢᱳᱦᱚᱱ ᱵᱟᱹᱵᱩ, ᱠᱟᱹᱴᱤᱡ ᱫᱤᱥᱟᱹ ᱠᱟᱛᱮ ᱨᱚᱲ ᱛᱟᱵᱚᱱ ᱢᱮ, ᱠᱟᱨᱚᱱ ᱛᱮᱦᱮᱧ ᱥᱳᱥᱟᱞ ᱢᱤᱰᱤᱭᱟ ᱨᱮ ᱡᱟᱦᱟᱸ ᱵᱚᱱ ᱨᱚᱲ ᱮᱫᱟ ᱥᱮ ᱡᱟᱦᱟᱸ ᱵᱚᱱ ᱞᱟᱹᱭ ᱮᱫᱟ, ᱱᱚᱣᱟ ᱫᱚ ᱡᱩᱫᱤ ᱟᱵᱚ ᱩᱞᱴᱟᱹ ᱯᱟᱞᱴᱟ ᱵᱚᱱ ᱨᱚᱲᱟ, ᱟᱢ ᱢᱟᱛᱚ ᱡᱟᱦᱟᱸᱢ ᱩᱯᱨᱩᱢᱚᱜ ᱠᱟᱱ ᱛᱟᱢᱟ ᱩᱯᱨᱩᱢ, ᱢᱮᱱᱠᱷᱟᱱ ᱥᱟᱱᱛᱟᱲ ᱠᱟᱱᱟ, ᱥᱟᱱᱛᱟᱲ ᱧᱩᱛᱩᱢ ᱛᱮ ᱡᱚᱠᱷᱚᱱ ᱜᱮ ᱩᱞᱴᱟᱹ ᱯᱟᱞᱴᱟᱢ ᱨᱚᱲᱟ, ᱩᱱᱠᱷᱟᱱ ᱜᱮ ᱥᱟᱱᱛᱟᱲ ᱡᱟᱹᱛᱤ ᱥᱮ ᱥᱟᱱᱛᱟᱲ ᱦᱚᱲ ᱟᱨᱚ ᱠᱚ ᱞᱟᱛᱟᱨᱚᱜᱼᱟ ᱥᱮ ᱟᱨᱚ ᱠᱚ ᱠᱚᱱᱯᱷᱤᱭᱩᱡᱚᱜᱼᱟ᱾ ᱪᱮᱫᱟᱜ ᱥᱮ ᱵᱟᱝ, ᱟᱢ ᱱᱚᱰᱮ ᱡᱟᱦᱟᱸ ᱞᱮᱠᱟᱢ ᱞᱟᱹᱭ ᱮᱫᱟ, ᱡᱟᱦᱟᱸ ᱞᱮᱠᱟ ᱢᱤᱫ ᱠᱚᱵᱤᱢ ᱧᱩᱛᱩᱢ ᱠᱮᱫᱮᱭᱟ, ᱠᱩᱢᱵᱽᱲᱳ ᱠᱚᱵᱤᱢ ᱧᱩᱛᱩᱢ ᱠᱮᱫᱮᱭᱟ, ᱢᱮᱱᱠᱷᱟᱱ ᱠᱩᱢᱵᱽᱲᱳ ᱠᱚᱵᱤ ᱠᱤ ᱠᱟᱱᱟᱭ? ᱟᱵᱚ ᱵᱚᱱ ᱵᱟᱲᱟᱭᱟ ᱡᱮ ᱠᱟᱞᱤᱫᱟᱥᱟᱜ ᱠᱟᱛᱷᱟ ᱡᱟᱦᱟᱸ ᱵᱚᱱ ᱵᱟᱲᱟᱭᱟ ᱡᱮ ᱱᱩᱭ ᱫᱚ ᱢᱤᱫ ᱢᱚᱦᱟᱱ ᱠᱚᱵᱤ ᱵᱮᱱᱟᱣ ᱞᱮᱱᱟᱭ, ᱡᱟᱦᱟᱸ ᱫᱚ ᱵᱚᱠᱟ ᱠᱟᱞᱤᱫᱟᱥ ᱠᱷᱚᱱ ᱢᱚᱦᱟ ᱠᱚᱵᱤ ᱵᱮᱱᱟᱣ ᱞᱮᱱᱟᱭ᱾ ᱟᱫᱚ ᱱᱩᱭᱟᱜ ᱟᱹᱰᱤ ᱟᱭᱢᱟ ᱜᱮ ᱠᱟᱹᱦᱱᱤ ᱢᱮᱱᱟᱜᱼᱟ᱾ ᱟᱫᱚ ᱜᱚᱢᱠᱮ, ᱱᱚᱣᱟ ᱤᱧᱤᱧ ᱞᱟᱹᱭᱟ ᱡᱮ ᱟᱢ ᱫᱚ ᱚᱱᱟ ᱵᱟᱰᱟᱭ ᱠᱟᱛᱮ ᱛᱚᱛᱛᱷᱚ ᱮᱢ ᱢᱮ᱾ ᱟᱫᱚ ᱱᱚᱜᱼᱚᱭ ᱡᱮ ᱵᱷᱩᱞ ᱵᱷᱟᱞᱮᱢ ᱵᱚᱠᱟᱜ ᱠᱟᱱᱟ, ᱱᱚᱣᱟ ᱤᱫᱤ ᱠᱟᱛᱮ ᱜᱮ ᱤᱧ ᱫᱤᱥᱚᱢ ᱦᱚᱲ ᱛᱟᱞᱟᱨᱤᱧ ᱥᱟᱵ ᱨᱟᱠᱟᱵ ᱮᱫᱟ᱾ ᱢᱚᱱᱛᱨᱤ ᱚᱯᱮᱱ ᱠᱤᱥᱠᱩ, ᱩᱱᱤ ᱢᱟ ᱟᱡ ᱛᱮᱧᱟᱝ ᱠᱟᱱᱟᱭ᱾ ᱩᱱ ᱥᱚᱢᱚᱭ ᱥᱟᱱᱛᱟᱞᱤ ᱯᱟᱹᱨᱥᱤ ᱚᱞ ᱪᱤᱠᱤ ᱛᱮ ᱵᱳᱭ ᱵᱟᱭ ᱪᱷᱟᱯᱟ ᱞᱮᱫᱟ ᱩᱱ ᱚᱠᱛᱚ ᱨᱮ ᱵᱟᱝᱞᱟ ᱛᱮ, ᱩᱱ ᱨᱮᱦᱚᱸ ᱵᱮᱛᱠᱩᱸᱫᱽᱨᱤ ᱰᱟᱹᱦᱤ ᱨᱮᱠᱚ ᱚᱨ ᱚᱲᱮᱡ ᱠᱟᱛᱮ ᱠᱚ ᱨᱟᱯᱟᱜ ᱞᱮᱫᱟ, ᱵᱤᱨᱳᱫᱷ ᱞᱮᱫᱮ ᱠᱚ᱾ ᱢᱳᱦᱚᱱ ᱵᱟᱵᱩᱣᱟᱜ ᱠᱟᱛᱷᱟ ᱵᱚᱱ ᱟᱸᱡᱚᱢ ᱠᱮᱫᱟ ᱡᱮ ᱱᱚᱰᱮ ᱢᱤᱫᱴᱟᱝ ᱵᱮᱠᱛᱤᱭᱟᱜ ᱧᱩᱛᱩᱢᱮ ᱦᱚᱲ ᱟᱹᱜᱩ ᱠᱮᱫᱟᱭ ᱟᱨ ᱡᱮ ᱩᱱᱤ ᱵᱟᱝᱢᱟᱭ ᱵᱤᱨᱳᱫᱷ ᱞᱮᱫᱟ᱾ ᱟᱫᱚ ᱩᱱᱤ ᱵᱤᱨᱳᱫᱷ ᱠᱷᱟᱹᱛᱤᱨ ᱛᱮᱦᱮᱧ ᱥᱩᱵᱳᱫᱷ ᱵᱟᱵᱩᱭ ᱥᱮ ᱡᱟᱦᱟᱸᱭ ᱟᱵᱚ ᱰᱚᱠᱴᱚᱨ ᱥᱩᱵᱳᱫᱷ ᱦᱟᱸᱥᱫᱟᱭ ᱵᱤᱨᱳᱫᱷᱮ ᱠᱟᱱᱟ ᱡᱮ ᱵᱟᱝᱢᱟ ᱟᱡ ᱛᱮᱧᱟᱝ ᱠᱟᱱᱟ᱾ ᱟᱫᱚ ᱱᱚᱜᱼᱚᱭ ᱡᱮ ᱱᱚᱣᱟ ᱵᱮᱠᱛᱤᱜᱚᱛᱚ ᱡᱟᱦᱟᱸ ᱠᱟᱛᱷᱟ, ᱱᱚᱣᱟ ᱫᱚ ᱡᱩᱠᱛᱤᱦᱤᱱ ᱠᱟᱱᱟ ᱟᱨ ᱱᱚᱣᱟ ᱫᱚ ᱡᱩᱠᱛᱤᱡᱩᱠᱛᱚ ᱫᱚ ᱵᱟᱝ ᱠᱟᱱᱟ᱾ ᱠᱟᱨᱚᱱ ᱟᱵᱚ ᱫᱚ ᱚᱠᱚᱭ ᱦᱚᱸ ᱵᱮᱠᱛᱤᱜᱚᱛᱚ ᱫᱚ ᱟᱞᱚᱵᱚᱱ ᱟᱜᱷᱟᱛ ᱠᱚᱢᱟ, ᱟᱵᱚ ᱫᱚ ᱡᱩᱠᱛᱤ ᱨᱮᱵᱚᱱ ᱞᱟᱹᱭᱟ᱾ ᱡᱩᱠᱛᱤ ᱡᱚᱠᱷᱚᱱ ᱵᱟᱝ ᱛᱟᱦᱮᱱᱟ ᱟᱵᱚ ᱴᱷᱮᱱ, ᱥᱮ ᱱᱩᱭ ᱢᱳᱦᱚᱱ ᱵᱟᱵᱩ ᱴᱷᱮᱱ ᱡᱚᱠᱷᱚᱱ ᱡᱩᱠᱛᱤ ᱵᱟᱝ ᱛᱟᱦᱮᱱᱟ, ᱟᱫᱚ ᱩᱱ ᱠᱷᱟᱱ ᱜᱮ ᱵᱮᱠᱛᱤᱜᱚᱛᱚ ᱟᱠᱨᱚᱢᱚᱱ ᱠᱚᱣᱟ ᱠᱚ ᱟᱨ ᱱᱚᱜᱼᱚ ᱱᱚᱝᱠᱟᱱᱟᱜ ᱟᱹᱛᱷᱟᱹᱲᱤ ᱠᱚ ᱨᱚᱲᱟ, ᱡᱟᱦᱟᱸ ᱫᱚ ᱫᱤᱥᱚᱢ ᱦᱚᱲ ᱡᱚᱠᱷᱚᱱ ᱠᱚ ᱟᱸᱡᱚᱢᱟ, ᱵᱩᱡᱽ ᱮᱫᱟ ᱠᱚ ᱡᱮ ᱥᱟᱹᱨᱤᱜᱮ ᱱᱚᱣᱟ ᱫᱚ ᱟᱹᱛᱷᱟᱹᱲᱤ ᱨᱚᱲ ᱠᱟᱱ ᱛᱟᱢᱟ᱾ ᱟᱫᱚ ᱵᱷᱟᱹᱭ, ᱱᱚᱜᱼᱚᱭ ᱡᱮ ᱟᱢᱮᱢ ᱞᱟᱹᱞᱟᱹᱭ ᱠᱮᱫᱟ ᱡᱮ ᱩᱯᱮᱱ ᱠᱤᱥᱠᱩ ᱟᱡ ᱵᱟᱭ ᱵᱟᱛᱟᱣ ᱠᱟᱫᱟ ᱥᱮ ᱚᱞᱪᱤᱠᱤ ᱵᱟᱭ ᱥᱟᱯᱳᱨᱴ ᱠᱟᱫᱟ, ᱚᱱᱟ ᱫᱚ ᱟᱞᱟᱫᱟ ᱵᱤᱥᱚᱭ ᱠᱟᱱᱟ᱾ ᱡᱩᱫᱤ ᱩᱯᱮᱱ ᱠᱤᱥᱠᱩ ᱡᱩᱫᱤ ᱱᱚᱣᱟ ᱚᱞᱪᱤᱠᱤ ᱵᱟᱭ ᱵᱟᱛᱟᱣ ᱠᱟᱫᱟ ᱥᱮ ᱵᱟᱭ ᱥᱟᱯᱳᱨᱴ ᱠᱟᱫᱟ, ᱩᱱᱤ ᱵᱤᱨᱩᱫᱽ ᱨᱮ ᱟᱱᱫᱳᱞᱚᱱ ᱠᱟᱱᱟ, ᱩᱱᱤ ᱵᱤᱨᱩᱫᱽ ᱨᱮ ᱨᱚᱲ ᱠᱟᱱᱟ, ᱩᱱᱤ ᱵᱤᱨᱩᱫᱽ ᱨᱮ ᱞᱟᱹᱭ ᱠᱟᱱᱟ, ᱴᱷᱤᱠ ᱜᱮᱭᱟ᱾ ᱥᱮ ᱱᱤᱛᱚᱜ ᱦᱚᱸ ᱡᱩᱫᱤ ᱡᱟᱦᱟᱸᱭ ᱚᱞᱪᱤᱠᱤ ᱵᱟᱭ ᱥᱟᱯᱳᱨᱴᱟ ᱟᱨ ᱚᱱᱟ ᱡᱩᱫᱤ ᱵᱟᱫᱷᱟ ᱮᱢᱟᱭ ᱥᱮ ᱚᱱᱟ ᱡᱩᱫᱤ ᱵᱤᱨᱳᱫᱷᱟᱭ, ᱮᱱᱠᱷᱟᱱ ᱩᱱᱤ ᱵᱤᱨᱩᱫᱽ ᱨᱮᱦᱚᱸ ᱨᱚᱲᱚᱜ ᱠᱟᱱ ᱜᱮᱭᱟ ᱥᱮᱵᱚᱱ ᱨᱚᱲᱟ᱾ ᱢᱮᱱᱠᱷᱟᱱ ᱱᱚᱰᱮ ᱫᱚ ᱚᱠᱟ ᱴᱷᱮᱱ ᱫᱚ ᱛᱮᱦᱮᱧ ᱱᱚᱰᱮ ᱰᱚᱠᱴᱚᱨ ᱥᱩᱵᱳᱫᱷ ᱦᱟᱸᱥᱫᱟ ᱫᱚᱢ ᱜᱚᱦᱚᱲ ᱟᱹᱜᱩ ᱠᱮᱫᱮᱭᱟ? ᱱᱚᱣᱟ ᱫᱚ ᱵᱮᱠᱛᱤᱜᱚᱛᱚ ᱵᱟᱝ ᱠᱟᱱᱟ? ᱥᱟᱹᱨᱤ ᱠᱟᱛᱷᱟ ᱫᱚ ᱦᱩᱭᱩᱜ ᱠᱟᱱᱟ, ᱛᱮᱦᱮᱧ ᱟᱢ ᱡᱟᱦᱟᱸᱭ ᱠᱷᱟᱹᱛᱤᱨ, ᱡᱟᱦᱟᱸᱭᱟᱜ ᱟᱫᱚᱨᱥᱚ ᱛᱮᱢ ᱠᱟᱹᱢᱤ ᱠᱟᱱᱟ, ᱡᱟᱦᱟᱸᱭᱟᱜ ᱩᱭᱦᱟᱹᱨ ᱪᱤᱱᱛᱟᱹ ᱵᱷᱟᱵᱽᱱᱟ ᱛᱮ ᱛᱮᱦᱮᱧ ᱮᱢ ᱠᱟᱹᱢᱤ ᱠᱟᱱᱟ, ᱡᱟᱦᱟᱸᱭ ᱥᱟᱞᱠᱷᱟᱱ ᱵᱟᱹᱵᱩ, ᱥᱟᱞᱠᱷᱟᱱ ᱵᱟᱹᱵᱩ ᱛᱮᱦᱮᱧ ᱚᱞᱪᱤᱠᱤ ᱤᱫᱤ ᱠᱟᱛᱮ ᱪᱮᱫ ᱮ ᱞᱟᱹᱭ ᱠᱮᱫᱟ? ᱫᱩᱢᱠᱟᱹ ᱨᱮ ᱡᱚᱠᱷᱚᱱ ᱚᱞᱪᱤᱠᱤ ᱤᱫᱤ ᱠᱟᱛᱮ ᱚᱨ ᱚᱯᱚᱨ ᱦᱩᱭᱩᱜ ᱠᱟᱱᱟ, ᱚᱞᱪᱤᱠᱤ ᱡᱚᱠᱷᱚᱱ ᱠᱚ ᱵᱤᱨᱳᱫᱷ ᱠᱮᱫᱟ, ᱩᱱ ᱚᱠᱛᱚ ᱨᱮ ᱥᱟᱞᱠᱷᱟᱱ ᱵᱟᱹᱵᱩᱣᱟᱜ ᱜᱮ ᱢᱤᱫ ᱠᱟᱛᱷᱟ ᱟᱸᱡᱚᱢ ᱮᱱᱟ ᱡᱮ ᱚᱞᱪᱤᱠᱤ ᱫᱚ, ᱟᱵᱚ ᱫᱚ ᱚᱞᱪᱤᱠᱤ ᱱᱤᱭᱮ ᱫᱚ ᱵᱟᱵᱚ ᱠᱟᱹᱭᱡᱟᱹᱜᱼᱟ᱾ ᱚᱞᱪᱤᱠᱤ ᱫᱚᱢ ᱪᱤᱠᱟᱹᱭᱟ? ᱚᱞᱪᱤᱠᱤ ᱫᱚ ᱰᱟᱝᱨᱤ ᱜᱩᱯᱤ ᱦᱚᱲ ᱠᱚᱠᱚ ᱥᱮᱬᱟᱭᱟ᱾ ᱚᱱᱠᱟ ᱞᱮᱠᱟᱛᱮ ᱱᱤᱛᱚᱜ ᱫᱚ ᱪᱤᱠᱤ ᱤᱫᱤ ᱛᱮᱫᱚ ᱵᱟᱵᱚ ᱨᱟᱯᱟᱪᱟᱜᱼᱟ, ᱟᱵᱚ ᱫᱚ ᱯᱟᱹᱨᱥᱤ ᱵᱚᱱ ᱞᱟᱦᱟᱭᱟ᱾ ᱢᱮᱱᱮᱫ ᱱᱚᱰᱮ ᱵᱟᱰᱟᱭᱚᱜ ᱠᱟᱱᱟ ᱡᱮ ᱱᱚᱜᱼᱚᱭ ᱚᱞᱪᱤᱠᱤ ᱫᱚ ᱛᱮᱦᱮᱧ ᱟᱡ ᱵᱟᱭ ᱥᱟᱯᱳᱨᱴ ᱮᱫᱟ᱾ ᱛᱟᱦᱞᱮ ᱜᱚᱢᱠᱮ, ᱟᱢ ᱱᱚᱰᱮ ᱪᱮᱫ ᱮᱢ ᱞᱟᱹᱭᱟ? ᱢᱳᱦᱚᱱ ᱵᱟᱹᱵᱩ, ᱱᱩᱭ ᱥᱟᱞᱠᱷᱟᱱ ᱢᱩᱨᱢᱩ ᱤᱫᱤ ᱠᱟᱛᱮ ᱛᱟᱦᱞᱮ ᱟᱢ ᱪᱮᱫ ᱮᱢ ᱞᱟᱹᱭᱟ? ᱠᱩᱠᱞᱤ ᱫᱚ ᱱᱚᱣᱟ ᱫᱤᱥᱚᱢ ᱦᱚᱲ ᱛᱟᱞᱟᱨᱮ ᱛᱟᱦᱮᱱᱟ᱾ ᱢᱟ ᱮᱱᱠᱷᱟᱱ ᱟᱨᱚ ᱥᱟᱢᱟᱝ ᱨᱮ ᱪᱮᱫ ᱮ ᱞᱟᱹᱭᱫᱟ, ᱚᱱᱟ ᱵᱚᱱ ᱟᱸᱡᱚᱢ ᱞᱮᱜᱮ᱾ ᱱᱤᱛᱚᱜ ᱫᱚ ᱴᱤᱮᱢᱥᱤ ᱨᱮ ᱱᱚᱜᱼᱚᱭ ᱠᱚ ᱵᱚᱞᱚᱜ ᱠᱟᱱᱟ, ᱵᱚᱞᱚ ᱟᱠᱟᱱᱟ, ᱱᱤᱛᱚᱜ ᱫᱚ ᱴᱤᱮᱢᱥᱤ ᱮ ᱜᱩᱞᱟᱢᱤᱭᱮᱫᱟ᱾ ᱱᱤᱛᱚᱜ ᱫᱚ ᱴᱤᱮᱢᱥᱤ ᱮ ᱞᱟᱹᱭᱮᱫᱟ᱾ ᱢᱳᱦᱚᱱ ᱵᱟᱹᱵᱩ ᱟᱨ ᱢᱤᱫᱴᱟᱝ ᱠᱟᱛᱷᱟᱭ ᱞᱟᱹᱭ ᱠᱮᱫᱟ, ᱵᱷᱩᱞ ᱤᱱᱯᱷᱚᱨᱢᱮᱥᱚᱱ ᱮ ᱮᱢ ᱠᱮᱫᱟ ᱥᱮ ᱵᱷᱩᱞ ᱵᱟᱨᱛᱟ ᱟᱵᱚ ᱫᱤᱥᱚᱢ ᱦᱚᱲ ᱴᱷᱮᱱᱮ ᱪᱷᱩᱲᱭᱟᱹᱣ ᱮᱫᱟ᱾ ᱱᱚᱜᱼᱚᱭ ᱡᱟᱦᱟᱸᱭ ᱞᱟᱹᱭ ᱠᱮᱫᱟ ᱡᱮ ᱱᱤᱛᱚᱜ ᱫᱚ ᱟᱨᱚ ᱴᱤᱮᱢᱥᱤ ᱨᱮᱠᱚ ᱪᱟᱞᱟᱜ ᱠᱟᱱᱟ ᱥᱮ ᱴᱤᱮᱢᱥᱤ ᱨᱮᱠᱚ ᱢᱮᱥᱟᱜ ᱠᱟᱱᱟ, ᱢᱮᱱᱠᱷᱟᱱ ᱡᱟᱦᱟᱸᱭ ᱥᱩᱵᱳᱫᱷ ᱵᱟᱹᱵᱩ ᱛᱟᱠᱚ ᱥᱮ ᱛᱮᱦᱮᱧ ᱡᱟᱦᱟᱸᱭ ᱦᱚᱲ ᱥᱟᱹᱨᱤ ᱫᱷᱚᱨᱚᱢ ᱢᱟᱱᱟᱣ ᱵᱟᱛᱟᱣ ᱦᱚᱲ ᱡᱟᱦᱟᱸ ᱞᱮᱠᱟ ᱠᱚ ᱞᱟᱹᱲᱦᱟᱹᱭᱮᱫᱟ, ᱚᱠᱚᱭ ᱦᱚᱸ ᱚᱠᱚᱭ ᱯᱟᱨᱴᱤ ᱥᱟᱞᱟᱜ ᱯᱨᱚᱠᱟᱥᱥᱚ ᱥᱮ ᱵᱟᱝ ᱜᱳᱯᱚᱱ ᱛᱮ ᱟᱨ ᱵᱟᱝ ᱡᱟᱦᱟᱱᱟᱜ ᱥᱟᱯᱳᱨᱴ ᱚᱱᱠᱟᱱ ᱠᱟᱛᱷᱟ ᱵᱟᱠᱚ ᱞᱟᱹᱭ ᱠᱮᱫᱟ, ᱥᱮ ᱢᱤᱫ ᱫᱤᱱ ᱠᱟᱛᱮ ᱦᱚᱸ ᱵᱷᱳᱴ ᱨᱮᱱᱟᱜ ᱠᱟᱛᱷᱟ ᱥᱮ ᱱᱩᱭ ᱴᱤᱮᱢᱥᱤ ᱥᱮ ᱵᱤᱡᱮᱯᱤ ᱵᱷᱳᱴ ᱵᱚᱱ ᱮᱢᱟᱭ ᱢᱟ, ᱱᱚᱝᱠᱟᱱᱟᱜ ᱠᱟᱛᱷᱟ ᱵᱟᱠᱚ ᱨᱚᱲ ᱠᱟᱫᱟ᱾ ᱟᱫᱚ ᱱᱚᱜᱼᱚᱭ ᱡᱮ ᱟᱠᱚᱣᱟᱜ ᱢᱚᱱ ᱜᱚᱲᱟ ᱠᱟᱛᱷᱟ ᱥᱮ ᱱᱚᱜᱼᱚᱭ ᱡᱮ ᱟᱠᱚᱣᱟᱜ ᱩᱭᱦᱟᱹᱨ ᱪᱤᱱᱛᱟᱹ ᱵᱷᱟᱵᱽᱱᱟ, ᱟᱠᱚᱣᱟᱜ ᱡᱟᱦᱟᱸ ᱩᱭᱦᱟᱹᱨ ᱦᱤᱡᱩᱜ ᱠᱟᱱᱟ ᱚᱱᱟ ᱜᱮᱠᱚ ᱞᱟᱹᱭᱮᱫ ᱫᱚ, ᱱᱚᱣᱟ ᱫᱚ ᱢᱤᱫᱴᱟᱝ ᱵᱟᱹᱲᱤᱡ ᱠᱟᱱᱟ ᱥᱮ ᱵᱷᱩᱞ ᱠᱟᱱᱟ ᱵᱟᱹᱦᱤ᱾ ᱠᱟᱨᱚᱱ ᱱᱚᱜᱼᱚᱭ ᱡᱮ ᱛᱮᱦᱮᱧ ᱴᱤᱮᱢᱥᱤ ᱥᱟᱞᱟᱜ ᱢᱮᱥᱟ ᱥᱮ ᱦᱟᱹᱱᱤ ᱥᱟᱞᱟᱜ ᱢᱮᱥᱟ ᱥᱮ ᱱᱩᱭ ᱥᱟᱞᱟᱜ ᱢᱮᱥᱟ ᱨᱮᱱᱟᱜ ᱡᱟᱦᱟᱸ ᱠᱟᱛᱷᱟ ᱯᱮ ᱞᱟᱹᱭᱫᱟ, ᱚᱱᱟ ᱫᱚ ᱟᱯᱮ ᱜᱮ, ᱟᱯᱮ ᱡᱟᱦᱟᱸᱭ ᱠᱚᱯᱮ ᱨᱟᱡᱽᱱᱤᱛᱤᱭᱟ, ᱡᱟᱦᱟᱸᱭ ᱨᱟᱡᱽᱱᱤᱛᱤ ᱯᱮ ᱫᱟᱞᱟᱞᱤᱭᱮᱫᱟ, ᱩᱱᱠᱩ ᱠᱚᱣᱟᱜ ᱜᱮ ᱱᱚᱣᱟ ᱠᱟᱛᱷᱟ᱾ ᱚᱱᱟ 2021 ᱨᱮᱱᱟᱜ ᱡᱟᱦᱟᱸ ᱵᱤᱫᱷᱟᱱ ᱥᱚᱵᱷᱟ ᱯᱟᱨᱚᱢᱮᱱᱟ, ᱚᱱᱟᱨᱮ ᱡᱟᱦᱟᱸ ᱟᱯᱮ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱥᱮ ᱡᱮᱰᱮᱯᱤ ᱡᱟᱦᱟᱸᱭ ᱯᱟᱨᱴᱤ ᱛᱟᱦᱮᱸ ᱠᱟᱱᱟ ᱛᱟᱦᱮᱸ ᱳᱭᱮᱥᱴ ᱵᱮᱝᱜᱚᱞ ᱨᱮ, ᱩᱱᱤ ᱢᱚᱢᱚᱛᱟ ᱥᱟᱞᱟᱜ ᱥᱮ ᱱᱩᱭ ᱴᱤᱮᱢᱥᱤ ᱥᱟᱞᱟᱜ ᱢᱮᱥᱟ ᱠᱟᱛᱮᱫ ᱱᱚᱣᱟ ᱵᱷᱳᱴ ᱨᱮ ᱞᱟᱹᱲᱦᱟᱹᱭ ᱠᱟᱫᱟ᱾ ᱚᱱᱟ ᱞᱮᱠᱟᱛᱤᱧ ᱞᱟᱹᱭᱟ ᱢᱳᱦᱚᱱ ᱵᱟᱹᱵᱩ, ᱡᱮ ᱱᱚᱜᱼᱚᱭ ᱡᱟᱦᱟᱸ ᱟᱯᱮ ᱨᱟᱡᱽᱱᱤᱛᱤ ᱨᱮᱱᱟᱜ ᱠᱟᱛᱷᱟ ᱠᱚᱯᱮ ᱨᱚᱲᱟ ᱥᱮ ᱱᱚᱜᱼᱚᱭ ᱛᱮᱦᱮᱧ ᱦᱟᱹᱱᱤ ᱱᱟᱹᱭ ᱯᱮ ᱴᱟᱹᱭᱡᱟᱹᱣ ᱠᱚᱣᱟ ᱥᱮ ᱨᱟᱡᱽᱱᱤᱛᱤ ᱨᱮᱯᱮ ᱠᱷᱟᱹᱲ ᱠᱚᱣᱟ, ᱚᱱᱟ ᱫᱚ ᱟᱯᱮᱭᱟᱜ ᱠᱟᱛᱷᱟ ᱠᱟᱱᱟ, ᱟᱯᱮᱭᱟᱜ ᱠᱟᱹᱢᱤ ᱠᱟᱱᱟ᱾ ᱟᱨ ᱚᱠᱚᱭ ᱥᱟᱞᱟᱜ ᱢᱮᱥᱟ ᱦᱩᱭᱩᱜᱼᱟ, ᱵᱟᱝ ᱢᱮᱥᱟ ᱦᱩᱭᱩᱜᱼᱟ, ᱛᱤᱥ ᱢᱮᱥᱟ ᱦᱩᱭᱩᱜᱼᱟ, ᱵᱟᱝ ᱦᱩᱭᱩᱜᱼᱟ, ᱚᱱᱟ ᱫᱚ ᱟᱯᱮᱭᱟᱜ ᱠᱟᱹᱢᱤ ᱠᱟᱱᱟ᱾ ᱚᱛᱷᱟᱹᱲᱤ ᱡᱟᱦᱟᱸᱭ ᱥᱟᱹᱨᱤ ᱫᱷᱚᱨᱚᱢ ᱠᱚ ᱯᱨᱚᱪᱟᱨ ᱮᱫᱟ, ᱡᱟᱦᱟᱸᱭ ᱥᱟᱹᱨᱤ ᱫᱷᱚᱨᱚᱢ ᱠᱚ ᱞᱟᱦᱟᱭᱮᱫᱟ, ᱥᱟᱹᱨᱤ ᱫᱷᱚᱨᱚᱢ ᱛᱮᱦᱮᱧ ᱫᱤᱞᱞᱤ ᱨᱮᱱᱟᱜ ᱜᱟᱱᱟᱰᱤ ᱨᱮᱠᱚ ᱤᱫᱤ ᱦᱚᱴᱚ ᱠᱟᱫᱟ, ᱩᱱᱠᱩ ᱤᱫᱤ ᱠᱟᱛᱮᱫ ᱵᱷᱩᱞ ᱵᱷᱟᱞ ᱵᱟᱨᱛᱟ ᱟᱞᱚᱢ ᱮᱢᱟ᱾ ᱥᱮ ᱟᱨ ᱡᱟᱦᱟᱸᱢ ᱮᱢᱟ ᱟᱢ ᱫᱚ ᱥᱚᱴᱷᱤᱠ ᱮᱢ ᱢᱮ, ᱟᱨ ᱛᱚᱫᱚᱱᱛᱚ ᱠᱟᱛᱮᱫ ᱟᱨ ᱯᱨᱩᱯᱷ ᱥᱟᱞᱟᱜ ᱟᱢ ᱫᱤᱥᱚᱢ ᱦᱚᱲ ᱵᱟᱲᱟᱭ ᱦᱚᱪᱚ ᱠᱚᱢ, ᱮᱸᱰᱮᱠᱷᱟᱱ ᱢᱟᱱᱟᱣ ᱵᱟᱛᱟᱣ ᱜᱟᱱᱚᱜᱼᱟ᱾ ᱟᱨ ᱵᱟᱝᱠᱷᱟᱱ ᱟᱹᱛᱷᱟᱹᱲᱤ ᱟᱞᱚ ᱵᱟᱨᱛᱟᱢ ᱟᱞᱚᱢ ᱮᱢᱟ᱾ ᱱᱚᱣᱟ ᱫᱚ ᱥᱟᱶᱛᱟ ᱨᱮ ᱢᱤᱫ ᱟᱹᱰᱤ ᱢᱟᱨᱟᱝ ᱵᱟᱹᱲᱤᱡ ᱢᱮᱥᱮᱡᱽ ᱮᱢ ᱮᱢ ᱮᱫᱟ᱾ ᱢᱟ ᱮᱱᱠᱷᱟᱱ ᱥᱟᱢᱟᱝ ᱨᱮ ᱟᱨᱚ ᱪᱮᱫ ᱮ ᱞᱟᱹᱭᱫᱟ, ᱚᱱᱟ ᱵᱚᱱ ᱟᱸᱡᱚᱢ ᱞᱮᱜᱮ᱾ ᱢᱟᱨᱟᱝ ᱵᱩᱨᱩ ᱫᱚ ᱡᱚᱛᱚ ᱦᱚᱲ ᱨᱮᱱ ᱠᱟᱱᱟᱭ, ᱥᱟᱹᱨᱤ ᱨᱮᱱ, ᱥᱟᱨᱱᱟ ᱨᱮᱱ, ᱡᱟᱦᱟᱸ ᱨᱮᱱ, ᱟᱹᱫᱤᱵᱟᱹᱥᱤ ᱥᱚᱢᱟᱡᱽ ᱨᱮᱱ ᱠᱟᱱᱟᱭ ᱢᱟᱨᱟᱝ ᱵᱩᱨᱩ᱾ ᱟᱹᱫᱤᱵᱟᱹᱥᱤ ᱥᱚᱢᱟᱡᱽ ᱨᱮᱱ ᱠᱟᱱᱟᱭ ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱢᱳᱦᱚᱱ ᱵᱟᱹᱵᱩ, ᱱᱚᱜᱼᱚᱭ ᱡᱮ ᱵᱷᱩᱞ ᱵᱷᱟᱞᱮᱢ ᱨᱚᱲ ᱠᱮᱫᱟ, ᱟᱫᱚ ᱚᱱᱟ ᱠᱟᱨᱚᱱ ᱛᱮᱜᱮ ᱛᱮᱦᱮᱧ ᱫᱤᱥᱚᱢ ᱦᱚᱲ ᱛᱟᱞᱟᱨᱮ ᱚᱠᱟ ᱞᱮᱠᱟᱢ ᱨᱚᱲᱟ, ᱟᱢᱟᱜ ᱛᱤᱱᱟᱹᱜ ᱡᱩᱠᱛᱤ ᱢᱮᱱᱟᱜᱼᱟ, ᱚᱱᱟᱜᱮ ᱫᱤᱥᱚᱢ ᱦᱚᱲ ᱛᱟᱞᱟᱨᱤᱧ ᱥᱟᱵ ᱨᱟᱠᱟᱵ ᱮᱫᱟ᱾ ᱠᱟᱨᱚᱱ ᱟᱵᱚ ᱵᱚᱱ ᱵᱟᱲᱟᱭᱟ ᱡᱮ ᱢᱟᱨᱟᱝ ᱵᱩᱨᱩ ᱥᱮ ᱡᱟᱦᱮᱨ ᱟᱭᱳ ᱫᱚ ᱢᱤᱫᱴᱟᱝ ᱫᱷᱚᱨᱚᱢ ᱨᱮᱱᱟᱜ ᱠᱟᱱᱟ, ᱡᱟᱦᱟᱸ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱪᱮᱫᱟᱜ ᱱᱚᱰᱮᱧ ᱡᱩᱠᱛᱤᱧ ᱮᱢᱮᱫ ᱛᱟᱵᱚᱱᱟ? ᱢᱤᱫᱴᱟᱝ ᱫᱷᱚᱨᱚᱢ ᱨᱮᱱᱟᱜ ᱟᱹᱱ ᱟᱹᱨᱤ, ᱢᱤᱫᱴᱟᱝ ᱫᱷᱚᱨᱚᱢ ᱨᱮᱱᱟᱜ ᱟᱹᱱ ᱟᱹᱨᱤ, ᱱᱚᱰᱮ ᱵᱷᱟᱜᱮ ᱪᱮᱦᱨᱟ ᱵᱚᱱ ᱵᱩᱡᱽ ᱢᱟ ᱡᱮ ᱢᱤᱫᱴᱟᱝ ᱫᱷᱚᱨᱚᱢ ᱨᱮᱱᱟᱜ ᱟᱹᱱ ᱟᱹᱨᱤ ᱢᱤᱫ ᱜᱮ ᱦᱩᱭᱩᱜᱼᱟ, ᱵᱟᱨᱭᱟ ᱯᱮᱭᱟ ᱫᱚ ᱵᱟᱝ ᱦᱩᱭᱩᱜᱼᱟ᱾ ᱚᱱᱠᱟ ᱞᱮᱠᱟᱛᱮ ᱛᱮᱦᱮᱧ ᱢᱤᱫᱴᱟᱝ ᱫᱷᱚᱨᱚᱢ ᱨᱮᱱ ᱵᱚᱸᱜᱟ ᱵᱩᱨᱩ ᱢᱤᱫᱴᱟᱝ ᱫᱷᱚᱨᱚᱢ ᱨᱮᱱ ᱜᱮᱠᱚ ᱦᱩᱭᱩᱜᱼᱟ, ᱵᱟᱨᱭᱟ ᱯᱮᱭᱟ ᱫᱷᱚᱨᱚᱢ ᱨᱮᱱ ᱫᱚ ᱵᱟᱠᱚ ᱦᱩᱭᱩᱜᱼᱟ, ᱵᱟᱠᱚ ᱢᱟᱱᱟᱣ ᱫᱟᱲᱮᱭᱟᱠᱚᱣᱟ᱾ ᱛᱟᱦᱚᱞᱮ ᱚᱱᱟ ᱫᱚ ᱮᱴᱟᱜ ᱫᱷᱚᱨᱚᱢ ᱦᱩᱭᱩᱜᱼᱟ᱾ ᱟᱫᱚ ᱛᱮᱦᱮᱧ ᱡᱩᱫᱤ ᱥᱟᱨᱱᱟ ᱫᱷᱚᱨᱚᱢᱮᱢ ᱞᱟᱹᱭᱫᱟ, ᱥᱟᱨᱱᱟ ᱫᱷᱚᱨᱚᱢᱟᱜ ᱡᱩᱫᱤ ᱟᱢᱮᱢ ᱧᱮᱞᱟ, ᱠᱟᱨᱚᱱ ᱢᱩᱸᱰᱟᱹ ᱠᱚᱦᱚᱸ ᱛᱚ ᱥᱟᱨᱱᱟ ᱫᱷᱚᱨᱚᱢ ᱠᱟᱱᱟ ᱠᱚ, ᱠᱷᱟᱰᱭᱟ ᱠᱚᱦᱚᱸ ᱥᱟᱨᱱᱟ ᱫᱷᱚᱨᱚᱢ ᱠᱟᱱᱟ ᱠᱚ, ᱩᱨᱟᱹᱝ ᱠᱚᱦᱚᱸ ᱥᱟᱨᱱᱟ ᱫᱷᱚᱨᱚᱢ ᱠᱟᱱᱟ ᱠᱚ, ᱢᱮᱱᱠᱷᱟᱱ ᱩᱱᱠᱩ ᱵᱚᱸᱜᱟ ᱵᱩᱨᱩ ᱠᱤ ᱟᱢᱟᱜ ᱞᱮᱠᱟ ᱠᱟᱱᱟ? ᱩᱱᱠᱩ ᱠᱤ ᱢᱟᱨᱟᱝ ᱵᱩᱨᱩ ᱠᱚ ᱵᱚᱸᱜᱟ ᱟᱭ ᱠᱟᱱᱟ? ᱵᱟᱝ᱾ ᱩᱱᱠᱩ ᱫᱚ ᱥᱟᱨᱱᱟ ᱢᱟᱭᱟ ᱠᱚ ᱵᱚᱸᱜᱟ ᱟᱭ ᱠᱟᱱᱟ, ᱥᱟᱨᱱᱟ ᱥᱛᱷᱚᱞ ᱨᱮᱠᱚ ᱵᱚᱸᱜᱟᱜ ᱠᱟᱱᱟ, ᱫᱷᱚᱨᱢᱮᱥ ᱠᱚ ᱵᱚᱸᱜᱟ ᱟᱭ ᱠᱟᱱᱟ᱾ ᱱᱚᱝᱠᱟ ᱱᱚᱝᱠᱟᱱᱟᱜ ᱟᱭᱢᱟ ᱞᱮᱠᱟᱱᱟᱜ ᱟᱠᱚᱣᱟᱜ, ᱟᱠᱚ ᱴᱷᱮᱱ ᱥᱟᱨᱱᱟ ᱫᱷᱚᱨᱚᱢ ᱨᱮᱱᱟᱜ ᱡᱟᱦᱟᱸ ᱞᱮᱠᱟ ᱚᱱᱠᱟ ᱠᱚ ᱵᱚᱸᱜᱟ ᱵᱩᱨᱩᱭᱮᱫᱟ᱾ ᱟᱫᱚ ᱛᱮᱦᱮᱧ ᱱᱚᱜᱼᱚ ᱱᱚᱰᱮᱢ ᱞᱟᱹᱭᱫᱟ ᱡᱮ ᱟᱞᱮ ᱦᱚᱸ ᱥᱟᱨᱱᱟ ᱞᱮ ᱠᱚᱠᱚᱭ ᱠᱟᱱᱟ, ᱟᱞᱮ ᱦᱚᱸ ᱥᱟᱨᱱᱟ ᱫᱷᱚᱨᱚᱢ ᱞᱮ ᱞᱟᱹᱭᱫᱟ, ᱟᱨ ᱢᱟᱨᱟᱝ ᱵᱩᱨᱩ ᱠᱟᱱᱟᱭ ᱥᱟᱨᱱᱟ ᱫᱷᱚᱨᱚᱢ ᱨᱤᱱᱤᱡ᱾ ᱱᱚᱜᱼᱚ ᱱᱟ ᱡᱟᱦᱟᱸ ᱛᱚᱛᱛᱷᱚ ᱥᱮ ᱱᱚᱜᱼᱚ ᱱᱟ ᱡᱟᱦᱟᱸ ᱡᱩᱠᱛᱤ ᱠᱟᱱ ᱛᱟᱢᱟ, ᱱᱚᱣᱟ ᱫᱚ ᱵᱷᱩᱞ ᱠᱟᱱᱟ᱾ ᱱᱚᱣᱟ ᱫᱤᱥᱚᱢ ᱦᱚᱲ ᱠᱚ ᱵᱩᱡᱽ ᱮᱫᱟ, ᱫᱤᱥᱚᱢ ᱦᱚᱲ ᱠᱚ ᱟᱸᱡᱚᱢ ᱮᱫᱟ᱾ ᱟᱫᱚ ᱦᱮᱸ, ᱜᱟᱸᱰᱮ ᱛᱮ ᱡᱩᱫᱤᱢ ᱴᱷᱮᱞᱟᱜᱼᱟ ᱟᱨ ᱡᱩᱠᱛᱤ ᱡᱩᱫᱤ ᱵᱟᱢ ᱵᱟᱛᱟᱣᱟ, ᱞᱚᱡᱤᱠ ᱡᱩᱫᱤ ᱵᱟᱢ ᱵᱟᱛᱟᱣᱟ, ᱮᱱᱠᱷᱟᱱ ᱱᱚᱣᱟ ᱫᱚ ᱟᱢᱮᱢ ᱞᱟᱹᱭ ᱫᱟᱲᱮᱭᱟᱜᱼᱟ, ᱱᱚᱣᱟ ᱫᱚ ᱜᱤᱫᱽᱨᱟᱹ ᱟᱲᱤ ᱞᱮᱠᱟ ᱠᱟᱱᱟ᱾ ᱟᱨ ᱜᱤᱫᱽᱨᱟᱹ ᱠᱷᱮᱠᱮᱞ ᱞᱮᱠᱟ, ᱜᱤᱫᱽᱨᱟᱹ ᱡᱚᱠᱷᱚᱱ ᱠᱚ ᱟᱲᱤᱭᱟ ᱥᱮ, ᱤᱧ ᱫᱚ ᱚᱱᱟ ᱮᱢ ᱜᱮ ᱦᱩᱭᱩᱜᱼᱟ, ᱩᱱᱠᱩ ᱪᱮᱫ ᱦᱚᱸ ᱵᱟᱠᱚ ᱵᱩᱡᱟ᱾ ᱴᱷᱤᱠ ᱚᱱᱠᱟ ᱜᱮ ᱛᱮᱦᱮᱧ ᱱᱩᱭ ᱢᱳᱦᱚᱱ ᱵᱟᱹᱵᱩ ᱛᱟᱠᱚ ᱫᱚ ᱚᱱᱠᱟ ᱠᱚ ᱟᱲᱤᱭᱮᱫᱟ ᱟᱨ ᱚᱱᱠᱟ ᱠᱚ ᱨᱟᱪᱟᱜ ᱜᱚᱜ ᱠᱟᱱᱟ ᱡᱮ ᱤᱧ ᱫᱚ ᱱᱚᱣᱟ ᱜᱮ ᱠᱟᱱᱟ, ᱢᱮᱱᱠᱷᱟᱱ ᱡᱩᱠᱛᱤ ᱫᱚ ᱵᱟᱹᱱᱩᱜ ᱟᱠᱟᱫᱟ᱾ ᱛᱮᱦᱮᱧ ᱡᱩᱠᱛᱤ ᱟᱛᱮ ᱫᱚ ᱵᱟᱠᱚ ᱨᱚᱲ ᱠᱟᱱᱟ, ᱟᱨ ᱵᱮᱠᱛᱤᱜᱚᱛᱚ ᱠᱟᱛᱷᱟ ᱠᱚ ᱨᱚᱲ ᱮᱫᱟ᱾ ᱟᱨᱮ ᱵᱷᱟᱹᱭ, ᱡᱩᱠᱛᱤ ᱟᱛᱮ ᱨᱚᱲ ᱛᱟᱵᱚᱱ ᱯᱮ᱾ ᱤᱧ ᱛᱚ ᱛᱮᱦᱮᱧ ᱴᱷᱟᱢ ᱴᱷᱟᱢ ᱤᱧ ᱞᱟᱹᱭᱫᱟ᱾ ᱟᱨ ᱟᱯᱮ ᱥᱟᱞᱟᱜ ᱡᱚᱠᱷᱚᱱ ᱥᱟᱢᱟᱝ ᱫᱟᱨᱟᱢ ᱨᱚᱲ ᱨᱮᱱᱟᱜ ᱨᱤᱠᱟᱹ ᱦᱩᱭᱩᱜᱼᱟ, ᱱᱚᱣᱟ ᱵᱤᱛᱚᱨᱠᱚ ᱨᱮ ᱥᱮ ᱱᱚᱝᱠᱟ ᱡᱩᱠᱛᱤ ᱛᱚᱨᱠᱚ ᱨᱮᱫᱚ ᱵᱟᱯᱮ ᱦᱤᱡᱩᱜ ᱛᱟᱵᱚᱱᱟ᱾ ᱪᱮᱫᱟᱜ? ᱚᱠᱟ ᱴᱷᱮᱱ ᱫᱚ ᱵᱚᱛᱚᱨ? ᱚᱠᱟ ᱴᱷᱮᱱ ᱫᱚᱯᱮ ᱵᱚᱛᱚᱨᱚᱜ ᱠᱟᱱᱟ? ᱦᱮᱸ, ᱟᱫᱚ ᱵᱚᱛᱚᱨ ᱨᱮᱱᱟᱜ ᱠᱟᱛᱷᱟ ᱜᱮ ᱠᱟᱱᱟ᱾ ᱡᱚᱠᱷᱚᱱ ᱜᱮ ᱠᱩᱞᱤ ᱦᱩᱭᱩᱜᱼᱟ, ᱩᱱᱠᱷᱟᱱ ᱜᱮ ᱡᱚᱠᱷᱚᱱ ᱛᱮᱞᱟ ᱵᱟᱢ ᱮᱢ ᱫᱟᱲᱮᱭᱟᱜᱼᱟ, ᱥᱟᱢᱟᱝ ᱨᱮ ᱪᱮᱫ ᱠᱚᱭ ᱞᱟᱹᱭᱫᱟ, ᱚᱱᱟ ᱵᱚᱱ ᱟᱸᱡᱚᱢ ᱞᱮᱜᱮ᱾ 11 ᱥᱟᱞ ᱨᱮᱱᱟᱜ ᱥᱮᱱᱥᱟᱥ ᱟᱫᱷᱟᱨ ᱛᱮ ᱥᱟᱨᱱᱟ ᱫᱷᱚᱨᱚᱢ ᱠᱚ ᱚᱞ ᱦᱚᱪᱚ ᱞᱮᱫᱟ 50 ᱞᱟᱠᱷ ᱪᱮᱛᱟᱱ᱾ ᱚᱠᱚᱭ 50 ᱞᱟᱠᱷ ᱮ ᱧᱟᱢ ᱠᱮᱫᱟ ᱟᱨ ᱚᱠᱚᱭ 5 ᱞᱟᱠᱷ ᱮ ᱧᱟᱢ ᱠᱮᱫᱟ, ᱚᱠᱚᱭ ᱠᱚ ᱡᱤᱛᱠᱟᱹᱨ ᱠᱚ ᱢᱮᱛᱟᱭᱟ? 5 ᱞᱟᱠᱷ ᱥᱮ 50 ᱞᱟᱠᱷ? ᱛᱚ 50 ᱞᱟᱠᱷ ᱠᱚ ᱢᱮᱛᱟᱭᱟ᱾ ᱛᱚ ᱚᱱᱟ ᱞᱮᱠᱟᱛᱮ ᱥᱟᱯᱳᱨᱴ ᱡᱟᱹᱨᱩᱲ ᱠᱟᱱᱟ ᱡᱟᱦᱟᱸᱴᱟᱜ ᱜᱮ ᱢᱤᱫᱴᱮᱡ᱾ 50 ᱞᱟᱠᱷ ᱠᱚ ᱚᱞ ᱟᱠᱟᱫᱟ, ᱥᱟᱨᱱᱟ, ᱵᱮᱥ ᱠᱟᱛᱷᱟ, ᱱᱟᱯᱟᱭ ᱠᱟᱛᱷᱟ᱾ ᱟᱫᱚ ᱱᱚᱣᱟ ᱵᱷᱤᱛᱛᱤ ᱛᱮᱠᱤ ᱠᱳᱰ ᱧᱟᱢᱚᱜᱼᱟ? ᱡᱟᱦᱟᱸᱭ ᱵᱮᱥᱤ ᱠᱚ ᱚᱞᱟ ᱩᱱᱠᱩ ᱠᱚ ᱧᱟᱢᱟ, ᱡᱟᱦᱟᱸᱭ ᱠᱚᱢ ᱠᱚ ᱚᱞᱟ ᱩᱱᱠᱩ ᱵᱟᱠᱚ ᱧᱟᱢᱟ? ᱤᱧᱟᱹᱜ ᱛᱚ ᱵᱟᱰᱟᱭ ᱵᱟᱹᱱᱩᱜᱼᱟ᱾ ᱡᱩᱫᱤ ᱡᱟᱦᱟᱸᱭ ᱵᱚᱱ ᱵᱟᱰᱟᱭ ᱠᱷᱟᱱ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱮᱱᱠᱷᱟᱱ ᱡᱟᱦᱟᱸᱭ ᱥᱟᱸᱜᱮ ᱠᱚ ᱚᱞ ᱮᱫᱟ ᱩᱱᱠᱩ ᱥᱟᱞᱟᱜ ᱜᱮᱵᱚᱱ ᱥᱟᱯᱳᱨᱴᱟ ᱥᱮ ᱚᱱᱟ ᱜᱮᱵᱚᱱ ᱥᱟᱯᱳᱨᱴᱟ? ᱮᱱᱠᱷᱟᱱ ᱦᱤᱱᱫᱩ ᱢᱟ ᱥᱟᱸᱜᱮ ᱠᱚ ᱚᱞ ᱮᱫᱟ᱾ ᱛᱮᱦᱮᱧ ᱵᱷᱟᱨᱚᱛ ᱫᱤᱥᱚᱢ ᱨᱮ 140 ᱠᱳᱴᱤ ᱢᱟᱹᱱᱢᱤ ᱨᱮ ᱵᱟᱹᱲᱛᱤ ᱠᱟᱭᱛᱮ ᱦᱤᱱᱫᱩ ᱫᱷᱚᱨᱚᱢ ᱠᱚ ᱚᱞᱟ᱾ ᱛᱟᱦᱞᱮ ᱟᱵᱚ ᱠᱤ ᱦᱤᱱᱫᱩ ᱫᱷᱚᱨᱚᱢ ᱜᱮ ᱥᱟᱯᱳᱨᱴ ᱫᱚᱨᱠᱟᱨ ᱠᱟᱱ ᱛᱟᱵᱚᱱᱟ? ᱚᱠᱟ ᱞᱮᱠᱟ ᱡᱩᱠᱛᱤ ᱯᱮ ᱮᱢᱮᱫ ᱛᱟᱵᱚᱱᱟ? ᱱᱚᱜᱼᱚᱭ ᱡᱮ ᱡᱩᱠᱛᱤ ᱯᱮ ᱮᱢ ᱛᱟᱵᱚᱱᱟ, ᱱᱚᱣᱟ ᱫᱚ ᱴᱷᱤᱠ ᱴᱷᱟᱠ ᱫᱤᱥᱚᱢ ᱦᱚᱲ ᱵᱩᱡᱷᱟᱹᱣ ᱦᱚᱪᱚ ᱠᱚ ᱯᱮ᱾ ᱟᱨ ᱫᱤᱥᱚᱢ ᱦᱚᱲ ᱴᱷᱮᱱ ᱱᱮᱦᱚᱨ ᱡᱚᱦᱟᱨᱚᱜᱼᱟ, ᱟᱵᱚ ᱵᱚᱱ ᱩᱭᱦᱟᱹᱨ ᱢᱟ ᱡᱮ ᱱᱩᱜᱼᱩ ᱱᱩᱠᱩ ᱡᱟᱦᱟᱸ ᱦᱚᱲ ᱩᱞᱴᱟᱹ ᱯᱟᱞᱴᱟ ᱵᱟᱨᱛᱟ ᱠᱚ ᱮᱢᱚᱜ ᱠᱟᱱᱟ, ᱱᱚᱣᱟ ᱚᱱᱟ ᱵᱚᱱ ᱵᱩᱡᱽ ᱢᱟ ᱠᱟᱹᱴᱤᱡ᱾ ᱛᱮᱦᱮᱧ ᱟᱵᱚ ᱠᱤ ᱥᱟᱹᱨᱤᱜᱮ ᱟᱵᱚ ᱠᱤ ᱡᱟᱦᱟᱸᱭ ᱵᱟᱹᱲᱛᱤ ᱠᱚ ᱚᱞᱟ ᱩᱱᱠᱩ ᱵᱚᱱ ᱚᱱᱟ ᱫᱷᱚᱨᱚᱢ ᱵᱚᱱ ᱞᱟᱹᱭᱟ? ᱛᱟᱦᱞᱮ ᱦᱤᱱᱫᱩ ᱠᱚ ᱵᱟᱹᱲᱛᱤ ᱠᱚ ᱞᱟᱹᱭ ᱠᱟᱫᱟ, ᱛᱚ ᱛᱟᱦᱞᱮ ᱦᱤᱱᱫᱩ ᱨᱮᱵᱚᱱ ᱢᱮᱥᱟᱜᱼᱟ ᱠᱤ? ᱵᱟᱝ᱾ ᱱᱚᱝᱠᱟᱱᱟᱜ ᱡᱟᱦᱟᱸ ᱜᱟᱸᱡᱟ ᱠᱷᱚᱨᱤ ᱡᱩᱠᱛᱤ ᱠᱚ ᱞᱟᱹᱭ ᱟᱠᱟᱫ ᱛᱟᱵᱚᱱᱟ ᱱᱩᱭ ᱢᱳᱦᱚᱱ ᱵᱟᱹᱵᱩ, ᱩᱱᱤᱭᱟᱜ ᱟᱨᱚ ᱵᱚᱱ ᱟᱸᱡᱚᱢ ᱞᱮᱜᱮ᱾ ᱢᱟ ᱮᱱᱠᱷᱟᱱ ᱟᱨᱚ ᱥᱟᱢᱟᱝ ᱨᱮ ᱪᱮᱫ ᱠᱚᱭ ᱞᱟᱹᱭ ᱠᱮᱫᱟ ᱚᱱᱟ ᱵᱚᱱ ᱟᱸᱡᱚᱢ ᱞᱮᱜᱮ᱾ ᱟᱨᱮ ᱥᱟᱨᱱᱟ ᱫᱷᱚᱨᱚᱢ ᱥᱮᱞᱮᱫ ᱞᱮᱱ ᱜᱮᱥᱮ, ᱯᱚᱨᱮ ᱱᱤᱡᱮ ᱟᱯᱳᱥ ᱨᱮ ᱵᱤᱪᱟᱹᱨ ᱟᱪᱟᱨ ᱠᱟᱛᱮ ᱧᱩᱛᱩᱢ ᱡᱩᱫᱤ ᱵᱟᱝ ᱠᱩᱥᱤ ᱠᱟᱱ ᱠᱷᱟᱡ ᱵᱚᱱ ᱵᱚᱫᱚᱞ ᱫᱟᱲᱮᱭᱟᱜᱼᱟ᱾ ᱢᱟ ᱟᱫᱚ ᱵᱩᱡᱷᱟᱹᱣ ᱯᱮ ᱚᱠᱟ ᱞᱮᱠᱟ ᱡᱩᱠᱛᱤ᱾ ᱯᱳᱭᱞᱳ ᱥᱟᱨᱱᱟ ᱫᱷᱚᱨᱚᱢ ᱵᱚᱱ ᱦᱟᱛᱟᱣ ᱞᱮᱜᱮ, ᱥᱮ ᱥᱟᱨᱱᱟ ᱫᱷᱚᱨᱚᱢ ᱠᱳᱰ ᱵᱚᱱ ᱧᱟᱢ ᱞᱮᱜᱮ, ᱤᱱᱟᱹ ᱛᱟᱭᱚᱢ ᱟᱵᱚ ᱯᱚᱨᱚᱵᱚᱨᱛᱤ ᱵᱚᱱ ᱯᱚᱨᱤᱵᱚᱨᱛᱚᱱᱟ ᱥᱮ ᱵᱚᱫᱚᱞᱟᱵᱚᱱ᱾ ᱡᱚᱠᱷᱚᱱ ᱢᱤᱫᱴᱟᱝ ᱠᱳᱰ ᱮᱢ ᱦᱟᱛᱟᱣᱟ ᱥᱮ, ᱚᱱᱟ ᱫᱚ ᱧᱩᱛᱩᱢ ᱧᱩᱢ ᱛᱮᱜᱮ ᱠᱳᱰ ᱮᱢ ᱦᱟᱛᱟᱣ ᱮᱫᱟ, ᱚᱱᱟ ᱫᱚ ᱯᱚᱨᱮᱛᱮ ᱵᱟᱭ ᱵᱚᱫᱚᱞ ᱜᱟᱱᱚᱜᱼᱟ᱾ ᱚᱱᱟ ᱫᱚ ᱚᱠᱟ ᱞᱮᱠᱟᱛᱮᱢ ᱵᱚᱫᱚᱞᱟ? ᱛᱟᱦᱞᱮ ᱱᱤᱛᱚᱜ ᱦᱤᱱᱫᱩ ᱡᱟᱦᱟᱸ ᱦᱮᱱᱟᱜᱼᱟ, ᱛᱟᱦᱞᱮ ᱦᱤᱱᱫᱩ ᱵᱚᱱ ᱵᱚᱫᱚᱞᱟ, ᱵᱚᱫᱚᱞ ᱛᱮ ᱟᱵᱚ ᱵᱚᱱ ᱚᱸᱰᱮ ᱵᱚᱱ ᱞᱟᱹᱭᱟ, ᱱᱚᱜᱼᱚ ᱱᱚᱰᱮ ᱨᱮ ᱥᱟᱨᱱᱟ ᱫᱷᱚᱨᱚᱢ ᱚᱞ ᱛᱟᱵᱚᱱ ᱯᱮ᱾ ᱚᱱᱟ ᱦᱤᱱᱫᱩ ᱫᱷᱚᱨᱚᱢ ᱨᱮ ᱚᱱᱟ ᱵᱚᱫᱚᱞ ᱠᱟᱛᱮ ᱥᱟᱨᱱᱟ ᱫᱷᱚᱨᱚᱢ ᱚᱞ ᱯᱮ᱾ ᱱᱚᱣᱟ ᱦᱩᱭᱩᱜᱼᱟ? ᱱᱚᱣᱟ ᱡᱩᱠᱛᱤ ᱠᱟᱱᱟ? ᱱᱚᱣᱟ ᱞᱚᱡᱤᱠ ᱠᱟᱱᱟ? ᱱᱚᱜᱼᱚᱭ ᱡᱟᱦᱟᱸᱭ ᱯᱮ ᱨᱚᱲᱮᱫ ᱛᱟᱵᱚᱱᱟ, ᱠᱟᱹᱴᱤᱡ ᱩᱭᱦᱟᱹᱨ ᱪᱤᱱᱛᱟᱹ ᱵᱷᱟᱵᱽᱱᱟ ᱠᱟᱛᱮ ᱨᱚᱲ ᱛᱟᱵᱚᱱ ᱯᱮ, ᱟᱨ ᱠᱟᱹᱴᱤᱡ ᱪᱚᱨᱪᱟᱭ ᱛᱟᱵᱚᱱ ᱯᱮ, ᱟᱨ ᱠᱟᱹᱴᱤᱡ ᱵᱟᱰᱟᱭ ᱛᱟᱵᱚᱱ ᱯᱮ᱾ ᱟᱨ ᱵᱟᱠᱷᱟᱱ ᱱᱚᱝᱠᱟᱱ ᱟᱹᱛᱷᱟᱹᱲᱤ ᱱᱚᱜᱼᱚᱭ ᱜᱟᱸᱡᱟ ᱠᱷᱚᱨᱤ ᱜᱚᱞᱯᱷᱚ ᱫᱚ ᱟᱞᱚᱯᱮ ᱞᱟᱹᱭ ᱛᱟᱵᱚᱱᱟ ᱛᱮᱦᱮᱧ ᱟᱵᱚ ᱴᱷᱮᱱ ᱫᱚ, ᱢᱟᱱᱮ ᱥᱟᱱᱛᱟᱲ ᱦᱚᱲ ᱴᱷᱮᱱ ᱫᱚ᱾ ᱱᱩᱱ ᱢᱟᱨᱟᱝ ᱡᱟᱹᱛᱤ, ᱱᱩᱱ ᱢᱟᱨᱟᱝ, ᱢᱟᱱᱮ ᱱᱩᱱᱟᱹᱜ ᱠᱤᱪᱷᱩ ᱦᱮᱱᱟᱜ ᱛᱟᱠᱚᱣᱟ ᱱᱩᱠᱩ ᱡᱟᱹᱛᱤᱭᱟᱜ, ᱱᱩᱱᱟᱹᱜ ᱠᱤᱪᱷᱩ, ᱱᱩᱱᱟᱹᱜ ᱠᱚᱢᱯᱞᱤᱴ ᱡᱟᱹᱛᱤ ᱠᱟᱱᱟ ᱵᱚᱱ᱾ ᱠᱤᱪᱷᱩ ᱜᱩᱞᱟᱹ ᱦᱚᱲ ᱠᱷᱟᱹᱛᱤᱨ ᱮᱴᱟᱜ ᱰᱟᱦᱟᱨ ᱥᱮᱫ ᱵᱚᱱ ᱢᱚᱦᱰᱟ ᱟᱠᱟᱫ ᱠᱚᱣᱟ᱾ ᱥᱠᱨᱤᱱ ᱨᱮ ᱡᱟᱦᱟᱸ ᱵᱷᱤᱰᱤᱭᱳᱧ ᱧᱟᱢ ᱮᱫᱟ, ᱚᱱᱟ ᱜᱮᱵᱚᱱ ᱧᱮᱞ ᱞᱮᱜᱮ᱾ ᱚᱱᱟ ᱦᱚᱸᱢ ᱞᱟᱹᱭᱫᱟ ᱟᱞᱮ ᱫᱚ ᱥᱟᱱᱛᱟᱲ ᱞᱟᱹᱜᱤᱫ, ᱩᱱᱠᱩ ᱫᱚ ᱢᱩᱸᱰᱟᱹ ᱠᱚᱣᱟᱜ ᱠᱟᱱᱟ᱾ ᱟᱨ ᱨᱤᱡᱟᱨᱵᱷᱮᱥᱚᱱ, ᱨᱤᱡᱟᱨᱵᱷ ᱥᱤᱴ ᱢᱟ ᱡᱚᱛᱚ ᱦᱚᱲ ᱠᱚ ᱧᱟᱢᱮᱫ ᱠᱟᱱ᱾ ᱟᱵᱚ ᱡᱮ ᱮᱥᱴᱤ ᱠᱷᱟᱱ ᱜᱮ ᱡᱮ ᱟᱵᱚ ᱟᱹᱫᱤᱵᱟᱹᱥᱤ ᱦᱩᱭᱩᱜᱼᱟ ᱥᱮ ᱴᱨᱟᱭᱵᱮᱞ ᱦᱚᱲᱮ ᱦᱩᱭᱩᱜᱼᱟ, ᱱᱚᱣᱟ ᱜᱮ ᱴᱷᱤᱠ ᱴᱷᱟᱠ ᱟᱢ ᱵᱟᱢ ᱵᱟᱰᱟᱭᱟ᱾ ᱠᱟᱨᱚᱱ ᱮᱥᱴᱤ ᱠᱷᱟᱱ ᱜᱮ ᱡᱮ ᱴᱨᱟᱭᱵᱮᱞ ᱠᱟᱱᱟᱭ ᱥᱮ ᱮᱥᱴᱤ ᱠᱷᱟᱱ ᱜᱮ ᱟᱹᱫᱤᱵᱟᱹᱥᱤ ᱦᱚᱲ ᱠᱟᱱᱟᱭ, ᱱᱚᱣᱟ ᱫᱚ ᱵᱟᱝ ᱠᱟᱱᱟ, ᱠᱟᱛᱷᱟ ᱫᱚ ᱱᱚᱣᱟ ᱫᱚ ᱵᱟᱝ ᱠᱟᱱᱟ᱾ ᱱᱚᱣᱟ ᱵᱚᱱ ᱵᱟᱲᱟᱭᱟ ᱡᱮ ᱱᱩᱠᱩ ᱡᱟᱦᱟᱸᱭ ᱱᱮᱯᱟᱞᱤ ᱥᱮ ᱡᱟᱦᱟᱸᱭ ᱟᱨᱚ ᱱᱩᱠᱩ ᱡᱟᱦᱟᱸ ᱱᱩᱠᱩ ᱩᱛᱛᱚᱨ ᱵᱚᱝᱜᱚ ᱨᱮ ᱢᱮᱱᱟᱜ ᱟᱠᱟᱫ ᱠᱚᱣᱟ, ᱱᱩᱠᱩ ST ᱠᱟᱱᱟ ᱠᱚ, ᱜᱳᱨᱠᱷᱟ ᱠᱚ ᱡᱟᱦᱟᱸᱭ, ᱱᱩᱠᱩ ST ᱠᱟᱱᱟ ᱠᱚ, ᱢᱮᱱᱠᱷᱟᱱ ᱱᱩᱠᱩ ᱫᱚ ᱟᱹᱫᱤᱵᱟᱹᱥᱤ ᱵᱟᱝ ᱠᱟᱱᱟ ᱠᱚ ᱥᱮ ᱴᱨᱟᱭᱵᱮᱞ ᱵᱟᱝ ᱠᱟᱱᱟ ᱠᱚ᱾ ᱱᱚᱜᱼᱚ ᱱᱟ ᱵᱩᱡᱽ ᱦᱩᱭᱩᱜᱼᱟ᱾ ᱠᱟᱨᱚᱱ ᱱᱩᱠᱩ ᱦᱚᱸ ST ᱠᱟᱱᱟ ᱠᱚ, ᱢᱮᱱᱠᱷᱟᱱ ᱱᱩᱠᱩ ᱫᱚ ᱟᱹᱫᱤᱵᱟᱹᱥᱤ ᱫᱚ ᱵᱟᱝ ᱠᱟᱱᱟ ᱠᱚ᱾ ᱛᱟᱦᱞᱮ ᱛᱮᱦᱮᱧ ᱚᱠᱟ ᱞᱮᱠᱟ ᱡᱩᱠᱛᱤ ᱛᱮ ᱮᱢᱮᱫ ᱛᱟᱵᱚᱱᱟ ᱱᱩᱭ ᱢᱳᱦᱚᱱ ᱵᱟᱹᱵᱩ? ᱟᱨ ᱱᱚᱰᱮ ᱥᱟᱹᱨᱤ ᱫᱷᱚᱨᱚᱢ ᱦᱟᱱᱠᱟᱭᱮᱱᱟ, ᱱᱚᱝᱠᱟᱭᱮᱱᱟ, ᱱᱚᱣᱟ ᱤᱫᱤ ᱠᱟᱛᱮᱫ, ᱟᱨ ᱥᱩᱵᱳᱫᱷ ᱵᱟᱹᱵᱩᱭ ᱱᱚᱝᱠᱟ ᱠᱮᱫᱟ, ᱦᱟᱱᱠᱟ ᱠᱮᱫᱟ, ᱱᱚᱝᱠᱟᱭ ᱨᱚᱲ ᱠᱟᱱᱟ᱾ ᱟᱫᱚ ᱱᱚᱰᱮ ᱱᱩᱠᱩ ᱫᱚ ᱱᱚᱝᱠᱟ ᱜᱮᱠᱚ ᱨᱚᱲᱟ᱾ ᱟᱫᱚ ᱤᱧ ᱫᱤᱥᱚᱢ ᱦᱚᱲ ᱴᱷᱮᱱ ᱱᱮᱦᱚᱨᱚᱜᱼᱟ ᱡᱮ ᱱᱩᱠᱩ ᱡᱟᱦᱟᱸ ᱛᱤᱱᱟᱹᱜ ᱠᱚ ᱨᱚᱲᱮᱫ ᱛᱟᱵᱚᱱᱟ, ᱥᱟᱹᱨᱤᱜᱮ ᱱᱩᱠᱩ ᱫᱚ ᱟᱹᱛᱷᱟᱹᱲᱤ ᱨᱚᱲ ᱠᱟᱱᱟ᱾ ᱟᱨ ᱵᱟᱠᱷᱟᱱ ᱥᱳᱥᱟᱞ ᱢᱤᱰᱤᱭᱟ ᱨᱮ ᱢᱤᱫᱴᱟᱝ ᱥᱟᱵᱷᱟᱵᱤᱠ ᱦᱚᱲ ᱱᱚᱝᱠᱟ ᱵᱟᱭ ᱨᱚᱲ ᱫᱟᱲᱮᱭᱟᱜᱼᱟ᱾ ᱟᱫᱚ ᱡᱟᱭᱦᱳᱠ, ᱛᱮᱦᱮᱧ ᱤᱧ ᱢᱳᱦᱚᱱ ᱵᱟᱹᱵᱩ ᱤᱫᱤ ᱠᱟᱛᱮ ᱨᱚᱲ ᱨᱮᱱᱟᱜ ᱠᱟᱨᱚᱱ ᱫᱚ ᱱᱚᱣᱟ ᱜᱮ ᱠᱟᱱᱟ ᱡᱮ ᱢᱳᱦᱚᱱ ᱵᱟᱹᱵᱩ ᱵᱷᱩᱞ ᱠᱚ ᱡᱟᱦᱟᱸ ᱠᱟᱱ ᱛᱟᱭᱟ, ᱢᱳᱦᱚᱱ ᱵᱟᱹᱵᱩ ᱤᱧ ᱥᱟᱵ ᱨᱟᱠᱟᱵ ᱟᱭ ᱠᱟᱱᱟ᱾ ᱟᱨ ᱵᱟᱠᱷᱟᱱ ᱤᱧᱟᱹᱜ ᱢᱳᱦᱚᱱ ᱵᱟᱹᱵᱩ ᱥᱟᱞᱟᱜ ᱠᱳᱱᱳ ᱨᱟᱹᱜᱤ ᱟᱹᱲᱤᱥ ᱮᱫᱽᱨᱮ ᱪᱮᱫ ᱦᱚᱸ ᱵᱟᱹᱱᱩᱜ, ᱤᱧᱟᱹᱜ ᱵᱮᱠᱛᱤᱜᱚᱛᱚ ᱪᱮᱫ ᱦᱚᱸ ᱵᱟᱹᱱᱩᱜ, ᱱᱤᱛᱚᱜ ᱦᱚᱸᱧ ᱞᱟᱹᱭ ᱠᱟᱱᱟ, ᱚᱠᱚᱭ ᱥᱟᱞᱟᱜ ᱦᱚᱸ ᱵᱟᱹᱱᱩᱜᱼᱟ᱾ ᱤᱧᱟᱹᱜ ᱠᱟᱛᱷᱟ ᱫᱚ ᱦᱩᱭᱩᱜ ᱠᱟᱱᱟ ᱡᱮ ᱤᱧ ᱫᱤᱥᱚᱢ ᱦᱚᱲ ᱛᱟᱞᱟᱨᱮ ᱛᱮᱦᱮᱧ ᱡᱟᱦᱟᱸᱭ ᱠᱚᱠᱚ ᱨᱚᱲ ᱮᱫᱟ ᱥᱟᱹᱨᱤ ᱫᱷᱚᱨᱚᱢ ᱤᱫᱤ ᱠᱟᱛᱮ ᱟᱨ ᱵᱟᱝ ᱥᱚᱢᱟᱡᱽ ᱤᱫᱤ ᱠᱟᱛᱮ, ᱡᱟᱦᱟᱸᱭ ᱜᱮ ᱵᱷᱩᱞ ᱵᱷᱟᱞ ᱵᱟᱨᱛᱟ ᱠᱚ ᱮᱢᱮᱫ ᱛᱟᱵᱚᱱᱟ ᱥᱮ ᱟᱵᱚ ᱠᱚ ᱠᱚᱱᱯᱷᱤᱭᱩᱡᱽ ᱮᱫ ᱵᱚᱱᱟ, ᱩᱱᱠᱩ ᱤᱫᱤ ᱠᱟᱛᱮ ᱜᱮ ᱛᱮᱦᱮᱧ ᱫᱤᱥᱚᱢ ᱦᱚᱲ ᱛᱟᱞᱟᱨᱮ ᱤᱧᱤᱧ ᱥᱟᱵ ᱨᱟᱠᱟᱵ ᱮᱫᱟ ᱟᱨ ᱡᱩᱠᱛᱤᱧ ᱟᱹᱜᱩᱭᱮᱫᱟ᱾ ᱟᱨ ᱤᱧᱟᱹᱜ ᱡᱩᱠᱛᱤ ᱥᱮ ᱤᱧᱟᱹᱜ ᱠᱷᱚᱸᱫᱽᱨᱚᱸᱫᱽ ᱨᱮᱱᱟᱜ ᱡᱟᱦᱟᱸ ᱤᱧᱟᱹᱜ ᱵᱟᱰᱟᱭ ᱛᱮᱱᱟᱜ, ᱚᱱᱟ ᱤᱧ ᱫᱤᱥᱚᱢ ᱦᱚᱲ ᱛᱟᱞᱟᱨᱤᱧ ᱥᱚᱫᱚᱨ ᱮᱫᱟ᱾ ᱫᱤᱥᱚᱢ ᱦᱚᱲ ᱜᱮ ᱵᱤᱪᱟᱹᱨ ᱠᱟᱛᱮ ᱠᱚ ᱧᱮᱞᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱵᱤᱪᱟᱹᱨ ᱠᱟᱛᱮ ᱵᱚᱱ ᱧᱮᱞ ᱢᱟ ᱟᱨ ᱥᱟᱱᱟᱢ ᱠᱚᱜᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱚᱱᱟ ᱥᱟᱶ ᱥᱟᱶᱛᱮ ᱤᱧᱟᱹᱜ ᱟᱯᱮ ᱠᱚᱴᱷᱮᱱ ᱱᱮᱦᱚᱨ ᱛᱟᱦᱮᱱᱟ ᱫᱤᱱᱟᱹᱢ ᱫᱤᱱ ᱜᱮ ᱡᱮ ᱱᱚᱜᱼᱚᱭ ᱧᱮᱞᱮᱫ ᱥᱟᱱᱛᱟᱲ ᱫᱤᱥᱚᱢ ᱴᱤᱵᱷᱤ ᱱᱤᱛᱚᱜ ᱦᱚᱸ ᱡᱩᱫᱤ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱢᱟ᱾ ᱪᱮᱫᱟᱜ ᱥᱮ ᱵᱟᱝ ᱡᱮ ᱱᱚᱝᱠᱟᱱ ᱵᱷᱤᱰᱤᱭᱳ ᱟᱹᱜᱩ ᱞᱟᱹᱜᱤᱫ ᱢᱤᱫᱴᱟᱝ ᱥᱟᱵᱥᱠᱨᱟᱭᱤᱵ ᱛᱮ ᱟᱹᱰᱤᱴᱟᱜ ᱫᱟᱲᱮᱧ ᱧᱟᱢᱟ᱾ ᱚᱱᱟ ᱪᱤᱠᱟᱹ ᱡᱟᱦᱟᱸᱭ ᱱᱤᱛᱚᱜ ᱦᱚᱸ ᱱᱚᱣᱟ ᱧᱮᱞᱮᱫ ᱥᱟᱱᱛᱟᱲ ᱫᱤᱥᱚᱢ ᱴᱤᱵᱷᱤ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱮᱱᱠᱷᱟᱱ ᱱᱩᱱ ᱜᱷᱟᱹᱲᱤᱡ ᱤᱧ ᱥᱟᱞᱟᱜ ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾